ᱛᱚ ᱡᱟᱠ, ᱢᱚᱴᱟᱢᱩᱴᱤ ᱜᱟᱹᱰᱤ ᱫᱚᱠᱚ ᱥᱟᱢᱵᱟᱣ ᱟᱠᱟᱫ ᱛᱟᱞᱮᱭᱟ ᱛᱟᱵᱚᱱ᱾ ᱟᱫᱚ ᱟᱹᱰᱤ ᱡᱟᱞᱟ ᱨᱮ ᱢᱮᱱᱟᱜ ᱞᱮᱭᱟ, ᱦᱮᱸ ᱥᱮ᱾ ᱡᱟᱛᱨᱟ ᱡᱚᱜᱽ ᱫᱷᱚᱞᱟ ᱱᱟᱦᱟᱜ ᱱᱤᱛᱚᱜ ᱫᱚ ᱟᱹᱰᱤ ᱡᱟᱞᱟ ᱨᱮ ᱢᱮᱱᱟᱭᱟ᱾ ᱡᱟᱛᱨᱟ ᱡᱚᱜᱽ ᱫᱷᱚᱞᱟ ᱯᱨᱳᱜᱨᱟᱢ ᱫᱚ ᱯᱩᱨᱟᱹ ᱰᱮᱢᱮᱡᱽ ᱩᱛᱟᱹᱨ ᱮᱱᱟ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱨᱟᱹᱥᱠᱟᱹ ᱠᱷᱚᱵᱚᱨ ᱫᱚ ᱵᱟᱝ ᱠᱟᱱᱟ, ᱟᱹᱰᱤ ᱫᱩᱠ ᱠᱷᱚᱵᱚᱨ, ᱦᱮᱸ ᱪᱮ᱾ ᱟᱨ ᱫᱩᱠ ᱠᱷᱚᱵᱚᱨ ᱫᱚ ᱦᱩᱭᱩᱜ ᱠᱟᱱᱟ, ᱡᱟᱦᱟᱸ ᱱᱚᱣᱟ ᱨᱮᱯᱮ ᱧᱮᱞᱮᱫ ᱛᱟᱵᱚ ᱫᱚ, ᱟᱫᱚ ᱱᱟᱦᱟᱜ RTO ᱠᱚᱣᱟᱜ ᱯᱟᱨᱠᱤᱝ ᱯᱞᱮᱥ ᱠᱟᱱᱟ, ᱦᱮᱸ ᱪᱮ᱾ ᱟᱫᱚ ᱱᱟᱦᱟᱜ ᱟᱞᱮᱭᱟᱜ ᱜᱟᱹᱰᱤ ᱦᱚᱞᱟ 9ᱴᱟ ᱥᱮᱱ, ᱦᱚᱞᱟ ᱧᱤᱫᱟᱹ 9ᱴᱟ ᱥᱮᱱ ᱠᱚ ᱥᱟᱵ ᱟᱠᱟᱫ ᱛᱟᱞᱮᱭᱟ᱾ ᱢᱟᱱᱮ ᱱᱟᱦᱟᱜ ᱦᱚᱞᱟ ᱫᱚ 20 ᱛᱟᱹᱨᱤᱠᱷ ᱛᱟᱦᱮᱸ ᱠᱟᱱᱟ ᱟᱨ ᱛᱮᱦᱮᱧ ᱫᱚ ᱱᱟᱦᱟᱜ 21 ᱛᱟᱹᱨᱤᱠᱷ᱾ 20 ᱛᱟᱹᱨᱤᱠᱷ 9ᱴᱟ ᱥᱮᱱ ᱠᱚ ᱥᱟᱵ ᱟᱠᱟᱫᱼᱟ ᱟᱨ ᱛᱮᱦᱮᱧ ᱱᱟᱦᱟᱜ ᱦᱩᱭᱩᱜ ᱠᱟᱱ ᱛᱟᱵᱚᱣᱟ ᱱᱤᱛᱚᱜ 2ᱴᱟ ᱯᱟᱠᱟ ᱯᱟᱠᱤ ᱦᱩᱭᱱᱟ᱾ ᱢᱟᱱᱮ ᱱᱟᱦᱟᱜ 16-17 ᱜᱷᱚᱱᱴᱟ ᱜᱟᱱ ᱦᱩᱭᱱᱟ ᱱᱟᱦᱟᱜ ᱱᱤᱛᱚᱜ ᱫᱷᱟᱹᱵᱤᱡ ᱛᱮ᱾ ᱛᱚ ᱜᱟᱹᱰᱤ ᱠᱚ ᱟᱠᱚᱴ ᱟᱠᱟᱫ ᱜᱮᱭᱟ ᱟᱨ ᱵᱟᱞᱮ ᱩᱰᱩᱠ ᱫᱟᱲᱮ ᱟᱠᱟᱣᱟᱜᱼᱟ᱾ ᱛᱚ ᱢᱟᱲᱟᱝ ᱦᱚᱞᱟ ᱠᱷᱚᱱᱟᱜ ᱵᱚᱱ ᱧᱮᱞ ᱞᱮᱜᱮ, ᱢᱟᱱᱮ ᱦᱚᱞᱟ 9ᱴᱟ ᱠᱷᱚᱱᱟᱜ ᱜᱟᱹᱰᱤ ᱟᱫᱮᱨ ᱟᱠᱟᱫ ᱫᱚᱠᱚ, ᱩᱱ ᱠᱷᱚᱱᱟᱜ ᱟᱞᱮ ᱪᱮᱫ ᱞᱮᱠᱟ ᱢᱮᱱᱟᱜ ᱞᱮᱭᱟ, ᱚᱱᱟ ᱢᱟᱲᱟᱝ ᱵᱚᱱ ᱧᱮᱞ ᱞᱮᱜᱮ ᱱᱟᱦᱟᱜ᱾ ᱛᱟᱨᱯᱚᱨᱮ ᱵᱚᱱ ᱧᱮᱞᱟ ᱱᱟᱦᱟᱜ ᱡᱮ ᱟᱞᱮ ᱱᱤᱛᱚᱜ ᱱᱟᱦᱟᱜ ᱡᱟᱛᱨᱟ ᱞᱮ ᱪᱟᱞᱟᱣ ᱫᱟᱲᱮᱭᱟᱜ ᱠᱟᱱᱟ ᱥᱮ ᱵᱟᱝ ᱱᱟᱦᱟᱜ᱾ ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱦᱮᱸ ᱪᱮ᱾ ᱛᱚ ᱫᱮᱞᱟ ᱢᱟᱲᱟᱝ ᱵᱚᱱ ᱧᱮᱞ ᱞᱮᱜᱮ ᱦᱚᱞᱟ 9ᱴᱟ ᱠᱷᱚᱱᱟᱜ ᱛᱮᱦᱮᱧ ᱱᱤᱛᱚᱜ ᱫᱷᱟᱹᱵᱤᱡ᱾ ᱱᱚᱰᱮ ᱟᱹᱰᱤ ᱥᱟᱺᱜᱤᱧ ᱞᱮ ᱦᱮᱡ ᱟᱠᱟᱱᱟ ᱟᱨ ᱱᱚᱰᱮ ᱡᱟᱢ ᱨᱮᱞᱮ ᱯᱷᱟᱸᱥᱟᱣ ᱞᱮᱱᱟ᱾ ᱱᱚᱣᱟ ᱱᱟᱜ ᱱᱤᱛᱚᱜ ᱱᱟᱜ ᱜᱟᱹᱰᱤ ᱱᱟᱜ ᱮ ᱫᱟᱹᱲᱮᱜᱼᱟ᱾ ᱟᱫᱚ ᱟᱞᱮᱭᱟᱜ ᱜᱟᱹᱰᱤ ᱱᱟᱜ ᱦᱟᱸᱰᱮ ᱢᱮᱱᱟᱜᱼᱟ, ᱟᱫᱚ ᱞᱮ ᱛᱟᱺᱜᱤ ᱟᱠᱟᱜᱼᱟ᱾ ᱱᱤᱛᱚᱜ ᱫᱚ ᱟᱫᱚ ᱟᱹᱰᱤ ᱜᱷᱟᱹᱲᱤᱡ ᱞᱮ ᱛᱟᱦᱮᱸ ᱠᱟᱱᱟ ᱱᱚᱣᱟ ᱡᱟᱢ ᱨᱮ, ᱟᱠᱚᱴ ᱞᱮᱱᱟ ᱞᱮ ᱯᱨᱟᱭ 1 ᱜᱷᱚᱱᱴᱟ ᱜᱟᱱ, ᱦᱮᱸ ᱪᱮ᱾ ᱟᱨ ᱛᱟᱵᱚᱱ ᱴᱷᱤᱠ ᱜᱮᱭᱟ, ᱱᱤᱛᱚᱜ ᱫᱚ ᱜᱟᱹᱰᱤ ᱟᱹᱰᱤ ᱥᱯᱤᱰ ᱛᱮ ᱦᱤᱡᱩᱜ ᱠᱟᱱ ᱛᱟᱞᱮᱭᱟ ᱦᱟᱱᱮ᱾ ᱦᱳᱭ᱾ ᱜᱟᱹᱰᱤ ᱱᱟᱜ ᱦᱮᱡ ᱩᱛᱟᱹᱨ ᱮᱱᱟ ᱟᱞᱮ ᱴᱷᱮᱱ᱾ ᱯᱤᱲᱚ ᱯᱚᱯᱚ ᱠᱟᱛᱮ ᱦᱤᱡᱩᱜ ᱠᱟᱱᱟ᱾ ᱛᱟᱵᱚᱱ ᱱᱟᱥᱮᱱᱟᱜ ᱜᱮ ᱠᱷᱟᱹᱞᱤ ᱫᱟᱹᱲ ᱧᱚᱜ ᱞᱮᱜᱼᱟᱭ, ᱟᱨᱦᱚᱸ ᱦᱟᱱᱮ ᱡᱟᱢ ᱟᱠᱚᱴ ᱮᱱᱟ᱾ ᱟᱹᱰᱤ ᱡᱟᱞᱟᱢ ᱵᱩᱡᱷᱟᱹᱣᱟ ᱵᱷᱟᱹᱭ, ᱱᱚᱣᱟ ᱡᱟᱛᱨᱟ ᱯᱟᱹᱴᱤ ᱠᱚᱨᱮ ᱫᱚ᱾ দেখো, দেখো, দেখো। গাছের ছবিটা নিও, আমি জল খাই, হ্যাঁ? ঠিক আছে, দেখো। থাক, থাক। ᱟᱫᱚ ᱛᱟᱵᱚᱱ ᱱᱟᱦᱟᱜ ᱱᱤᱛᱚᱜ ᱱᱟᱦᱟᱜ ᱱᱚᱣᱟ ᱩᱢᱚᱨᱯᱩᱨ ᱱᱟᱦᱟᱜ ᱵᱷᱤᱛᱤᱨ ᱠᱚ ᱥᱟᱢᱵᱟᱣ ᱟᱠᱟᱫ ᱞᱮᱭᱟ, ᱵᱟᱣᱩᱱᱰᱟᱨ ᱵᱷᱤᱛᱤᱨ ᱨᱮ᱾ ᱟᱨ ᱚᱯᱷᱤᱥᱟᱨ ᱱᱟᱦᱟᱜ ᱦᱟᱸᱰᱮ ᱴᱳᱞ ᱜᱮᱴ ᱴᱷᱮᱱ ᱱᱟᱦᱟᱜ ᱟᱞᱮᱭᱟᱜ ᱯᱮᱯᱟᱨ ᱮ ᱧᱮᱞ ᱠᱮᱜᱼᱟ, ᱯᱟᱨᱢᱤᱴ ᱠᱚ ᱧᱮᱞ ᱠᱮᱜᱼᱟ᱾ ᱚᱱᱟ ᱠᱷᱟᱹᱛᱤᱨ ᱱᱟᱦᱟᱜ ᱱᱚᱰᱮ ᱱᱟᱦᱟᱜ ᱞᱮ ᱦᱮᱡ ᱟᱠᱟᱱᱟ ᱟᱨ ᱱᱚᱰᱮ ᱠᱚ ᱵᱟᱭ ᱟᱠᱟᱫ ᱞᱮᱭᱟ ᱵᱟᱣᱩᱱᱰᱟᱨ ᱵᱷᱤᱛᱤᱨ᱾ ᱚᱸᱰᱮᱱᱟᱜ ᱜᱮᱴ ᱛᱮᱞᱮ ᱵᱚᱞᱚᱭᱮᱱᱟ᱾ ᱟᱨ ᱛᱟᱵᱚᱱ ᱱᱟᱦᱟᱜ ᱚᱯᱷᱤᱥᱟᱨ ᱫᱚ ᱦᱟᱸᱰᱮ ᱜᱮ ᱢᱮᱱᱟᱭᱟ, ᱟᱡ ᱫᱚ ᱵᱷᱮᱡᱟ ᱠᱮᱫ ᱞᱮᱭᱟ ᱱᱚᱰᱮ ᱪᱟᱞᱟᱜ ᱯᱮ, ᱟᱨ ᱟᱡ ᱫᱚ ᱱᱟᱦᱟᱜ ᱦᱟᱸᱰᱮ ᱜᱮ ᱢᱮᱱᱟᱭᱟ᱾ ᱱᱚᱛᱮ ᱨᱮ ᱴᱨᱟᱠ ᱠᱚᱠᱚ ᱥᱟᱢᱵᱟᱣ ᱟᱠᱟᱫ, ᱛᱤᱱᱟᱹᱜ ᱜᱟᱱ ᱪᱚ ᱢᱮᱱᱟᱜᱼᱟ᱾ ᱟᱫᱚ ᱛᱟᱵᱚᱱ ᱜᱟᱹᱰᱤ ᱢᱟ ᱱᱚᱜᱼᱚ ᱱᱚᱝᱠᱟ ᱠᱚ ᱟᱠᱚᱴ ᱟᱠᱟᱫ ᱛᱟᱞᱮᱭᱟ᱾ ᱟᱫᱚ ᱱᱤᱛᱚᱜ ᱟᱹᱰᱤ ᱠᱚᱥᱴᱚ ᱛᱮ ᱯᱟᱸᱡᱟ ᱯᱟᱸᱡᱟ ᱛᱮ ᱧᱟᱢ ᱟᱠᱟᱫ ᱞᱮ ᱦᱳᱴᱮᱞ ᱨᱮ, ᱫᱟᱠᱟ ᱞᱮ ᱡᱚᱢ ᱞᱟᱹᱜᱤᱫ ᱱᱟ᱾ ᱯᱩᱸᱰ ᱫᱟᱠᱟ ᱟᱨ ᱱᱚᱣᱟ ᱤᱭᱟᱹ ᱠᱟᱱᱟ, ᱩᱛᱩ ᱠᱟᱱᱟ ᱱᱟᱜ, ᱥᱚᱵᱽᱡᱤ ᱩᱛᱩ ᱟᱨ ᱟᱲᱟᱜ ᱠᱚᱨᱟ᱾ ᱵᱟᱥᱮ? ᱫᱟᱠᱟ, ᱥᱟᱥᱟᱝ ᱩᱛᱩ ᱟᱨ ᱦᱮᱸᱫᱮ ᱟᱲᱟᱜ ᱠᱚᱨᱟ᱾ ᱦᱮᱸᱫᱮ ᱟᱲᱟᱜ ᱠᱚᱨᱟ᱾ ᱦᱮᱸᱫᱮ ᱟᱲᱟᱜ ᱠᱚᱨᱟ, ᱟᱲᱟᱜ ᱫᱚ ᱢᱚᱡᱽ ᱵᱩᱡᱷᱟᱹᱜ ᱠᱟᱱᱟ᱾ ᱢᱚᱡᱽ ᱵᱩᱡᱷᱟᱹᱜ ᱠᱟᱱᱟ? ᱟᱲᱟᱜ᱾ ᱦᱮᱸ ᱵᱚᱞᱮ? ᱢᱚᱡᱽ ᱵᱩᱡᱷᱟᱹᱜ ᱠᱟᱱᱟ᱾ ᱟᱲᱟᱜ ᱫᱚ ᱢᱚᱡᱽ ᱜᱮ ᱵᱩᱡᱷᱟᱹᱜᱼᱟ᱾ ᱴᱷᱤᱠ᱾ ᱵᱤᱨᱵᱟᱱ ᱵᱟᱹᱵᱩ, ᱪᱮᱫ ᱞᱮᱠᱟᱢ ᱵᱩᱡᱷᱟᱹᱣᱟ ᱟᱢ? ᱟᱹᱰᱤ ᱢᱚᱡᱽ, ᱟᱲᱟᱜ ᱦᱚᱸ ᱩᱛᱩ ᱦᱚᱸ᱾ ᱛᱟᱵᱚᱱ ᱡᱚᱢ ᱵᱟᱲᱟ ᱠᱟᱛᱮ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ᱾ ᱟᱨ ᱴᱟᱭᱤᱢ ᱫᱚ ᱱᱟᱦᱟᱜ ᱦᱩᱭᱩᱜ ᱠᱟᱱᱟ 12ᱴᱟ, ᱦᱮᱸ ᱪᱮ? ᱧᱤᱫᱟᱹ 12ᱴᱟ, ᱥᱤᱧ ᱢᱟᱨᱥᱟᱞ 12ᱴᱟ ᱫᱚ ᱱᱟᱦᱟᱜ ᱟᱞᱚᱯᱮ ᱵᱷᱟᱹᱵᱤᱭᱟ᱾ ᱟᱞᱮ 12 ᱡᱚᱱ ᱞᱮ ᱪᱟᱞᱟᱣ ᱞᱮᱱᱟ, 12 ᱡᱚᱱ ᱡᱚᱢ ᱠᱟᱛᱮ ᱞᱮ ᱨᱩᱣᱟᱹᱲ ᱠᱟᱱᱟ᱾ ᱛᱟᱯᱚᱨᱮ ᱡᱟᱦᱟᱸ ᱛᱤᱱᱟᱹᱜ ᱵᱟᱫ ᱵᱟᱹᱠᱤ ᱠᱚ ᱱᱟᱦᱟᱜ ᱢᱮᱱᱟᱜ ᱠᱚᱣᱟ, ᱩᱱᱠᱩ ᱞᱟᱹᱜᱤᱫ ᱫᱚᱞᱮ ᱤᱫᱤᱭᱮᱜᱼᱟ᱾ ᱢᱟᱲᱟᱝ ᱨᱮ ᱠᱚᱲᱟ ᱠᱚᱠᱚ ᱴᱮᱣᱮᱧ ᱟᱠᱟᱫ ᱛᱟᱵᱚᱣᱟ ᱟᱨ ᱧᱩᱛ ᱨᱮᱞᱮ ᱛᱟᱲᱟᱢ ᱟᱠᱟᱫᱼᱟ ᱯᱩᱨᱟᱹ ᱯᱷᱳᱨ ᱞᱟᱭᱤᱱ ᱫᱷᱟᱨᱮ ᱛᱮ᱾ ᱟᱫᱚ ᱛᱮᱦᱮᱧ ᱫᱚ ᱛᱟᱵᱚᱱ ᱡᱟᱹᱯᱤᱫ ᱟᱸᱜᱟ ᱠᱟᱜᱼᱟ ᱵᱚᱱ᱾ ᱟᱨ ᱜᱟᱯᱟ ᱫᱚ ᱦᱟᱸᱜ ᱟᱸᱜᱟ ᱞᱮᱱ ᱢᱟ ᱵᱟᱲᱟᱭᱚᱜᱼᱟ ᱦᱟᱸᱜ ᱪᱮᱫ ᱪᱤᱠᱟᱹᱜᱼᱟ᱾ ᱫᱟᱭᱟ ᱜᱮ ᱛᱩᱭᱩ ᱦᱚᱯᱚᱱ ᱞᱮᱠᱟ᱾ ᱛᱩᱭᱩ ᱦᱚᱯᱚᱱ ᱞᱮᱠᱟ᱾ ᱯᱟᱨᱠᱤᱝ ᱠᱟᱱᱟ ᱱᱟᱦᱟᱜ ᱱᱚᱣᱟ ᱫᱚ, RTO ᱠᱚᱣᱟᱜ ᱡᱟᱝᱜᱤᱯᱩᱨ ᱯᱟᱨᱠᱤᱝ ᱯᱞᱮᱥ ᱠᱟᱱᱟ ᱱᱟᱦᱟᱜ᱾ ᱱᱚᱰᱮ ᱱᱟᱦᱟᱜ ᱟᱹᱰᱤ ᱠᱤᱪᱷᱩ ᱱᱟᱦᱟᱜ ᱜᱟᱹᱰᱤ ᱠᱚ ᱢᱮᱱᱟᱜᱼᱟ, ᱱᱚᱰᱮ ᱠᱚ ᱥᱟᱢᱵᱟᱣ ᱠᱟᱜᱼᱟ, ᱡᱟᱦᱟᱸ ᱠᱤ ᱜᱟᱹᱰᱤ ᱠᱚᱨᱮᱱᱟᱜ ᱯᱨᱚᱵᱞᱮᱢ ᱢᱮᱱᱟᱜᱼᱟ᱾ ᱱᱚᱛᱮ ᱯᱮ ᱧᱮᱞ ᱫᱟᱲᱮᱭᱟᱜ ᱠᱟᱱᱟ, ᱯᱩᱨᱟᱹ ᱜᱚᱴᱟ ᱫᱷᱟᱨᱮ ᱜᱟᱹᱰᱤ ᱯᱮᱨᱮᱡ ᱟᱠᱟᱱᱟ᱾ ᱟᱫᱚ ᱟᱞᱮᱭᱟᱜ ᱦᱚᱸ ᱱᱟᱦᱟᱜ ᱱᱚᱣᱟ ᱥᱟᱞᱟᱜ ᱠᱚ ᱢᱮᱥᱟ ᱟᱠᱟᱜᱼᱟ᱾ ᱟᱫᱚ ᱜᱟᱹᱰᱤ ᱠᱚᱨᱮᱱᱟᱜ ᱱᱟᱦᱟᱜ ᱪᱮᱫ ᱠᱚ ᱯᱨᱚᱵᱞᱮᱢ ᱢᱮᱱᱟᱜᱼᱟ, ᱟᱵᱚ ᱫᱚ ᱱᱟᱦᱟᱜ ᱵᱟᱵᱚᱱ ᱵᱟᱲᱟᱭᱟ᱾ ᱛᱚ ᱡᱟᱠ, ᱢᱚᱴᱟᱢᱩᱴᱤ ᱜᱟᱹᱰᱤ ᱫᱚᱠᱚ ᱥᱟᱢᱵᱟᱣ ᱟᱠᱟᱫ ᱛᱟᱞᱮᱭᱟ᱾ ᱛᱚ ᱪᱮᱫ ᱪᱤᱠᱟᱹᱜ ᱠᱟᱱᱟ, ᱪᱮᱫ ᱠᱷᱟᱹᱛᱤᱨ ᱱᱟᱦᱟᱜ ᱠᱚ ᱥᱟᱢᱵᱟᱣ ᱟᱠᱟᱜᱼᱟ, ᱚᱱᱟ ᱫᱚ ᱱᱤᱛᱚᱜ ᱫᱷᱟᱹᱵᱤᱡ ᱱᱟᱦᱟᱜ ᱤᱧ ᱫᱚ ᱱᱟᱦᱟᱜ ᱵᱟᱹᱧ ᱵᱟᱲᱟᱭ ᱟᱠᱟᱜᱼᱟ᱾ ᱱᱟᱥᱮ ᱱᱟᱥᱮᱧ ᱟᱸᱡᱚᱢ ᱟᱨ ᱱᱤᱡᱮᱨᱟᱜ ᱚᱱᱩᱢᱟᱱ ᱛᱮᱦᱚᱧ ᱩᱭᱦᱟᱹᱨᱮᱜᱼᱟ ᱡᱮ RTO ᱫᱚ ᱱᱟᱦᱟᱜ ᱜᱟᱹᱰᱤ ᱫᱚᱠᱚ ᱥᱟᱵ ᱟᱠᱟᱫ ᱠᱷᱟᱱ ᱱᱤᱦᱟᱹᱛᱤ ᱯᱟᱨᱢᱤᱥᱚᱱ ᱠᱚ ᱯᱷᱚᱞᱴ ᱛᱟᱦᱮᱱᱟ᱾ ᱟᱫᱚ ᱛᱟᱵᱚᱱ ᱟᱫᱚ ᱟᱹᱰᱤ ᱡᱟᱞᱟ ᱨᱮ ᱢᱮᱱᱟᱜ ᱞᱮᱭᱟ, ᱦᱮᱸ ᱥᱮ᱾ ᱡᱟᱛᱨᱟ ᱡᱚᱜᱽ ᱫᱚᱞᱟ ᱱᱟᱦᱟᱜ ᱱᱤᱛᱚᱜ ᱫᱚ ᱟᱹᱰᱤ ᱡᱟᱞᱟ ᱨᱮ ᱢᱮᱱᱟᱭᱟ᱾ ᱛᱚ ᱱᱚᱣᱟ ᱪᱮᱱᱮᱞ ᱥᱟᱞᱟᱜ ᱡᱩᱲᱟᱹᱣ ᱛᱟᱦᱮᱱ ᱛᱟᱵᱚᱱ ᱯᱮ ᱱᱟᱦᱟᱜ, ᱪᱮᱫ ᱠᱚᱞᱮ ᱪᱤᱠᱟᱹᱭᱮᱫᱼᱟ, ᱛᱤᱱ ᱠᱚᱨᱮ ᱱᱟᱦᱟᱜ ᱱᱚᱣᱟ ᱯᱨᱚᱵᱞᱮᱢ ᱠᱚᱞᱮ ᱥᱚᱞᱵᱷ-ᱮᱜᱼᱟ, ᱟᱨ ᱡᱟᱛᱨᱟ ᱯᱷᱤᱞᱰ ᱠᱚ ᱱᱟᱦᱟᱜ ᱛᱤᱨᱮᱞᱮ ᱥᱮᱴᱮᱨᱚᱜ ᱠᱟᱱᱟ ᱱᱟᱦᱟᱜ, ᱡᱚᱛᱚᱱᱟᱜ ᱤᱧ ᱵᱟᱲᱟᱭ ᱦᱚᱪᱚ ᱯᱮ ᱛᱟᱵᱚᱱᱟ᱾ ᱟᱨ ᱥᱮ ᱱᱟᱦᱟᱜ ᱵᱟᱞᱮ ᱥᱮᱴᱮᱨ ᱫᱟᱲᱮᱭᱟᱜ ᱠᱟᱱᱟ, ᱚᱱᱟ ᱦᱚᱸ ᱱᱟᱦᱟᱜ ᱤᱧ ᱵᱟᱲᱟᱭ ᱦᱚᱪᱚ ᱯᱮ ᱛᱟᱵᱚᱱᱟ, ᱦᱮᱸ ᱪᱮ᱾ ᱟᱫᱚ ᱛᱟᱵᱚᱱ ᱱᱟᱦᱟᱜ ᱱᱚᱝᱠᱟ ᱱᱟᱦᱟᱜ ᱯᱩᱞᱤᱥ ᱠᱚ ᱞᱟᱹᱭ ᱦᱚᱪᱚᱭᱮᱫᱼᱟ ᱡᱮ ᱜᱟᱹᱰᱤ ᱫᱚ ᱱᱟᱦᱟᱜ ᱵᱟᱝ ᱪᱟᱞᱟᱜ ᱛᱟᱯᱮᱭᱟ ᱱᱚᱣᱟ ᱜᱟᱹᱰᱤ ᱫᱚ᱾ ᱟᱫᱚ ᱪᱮᱫ ᱜᱟᱹᱰᱤ ᱛᱮᱞᱮ ᱪᱟᱞᱟᱜ ᱠᱟᱱᱟ ᱱᱟᱦᱟᱜ, ᱛᱤᱱ ᱨᱮᱞᱮ ᱪᱟᱞᱟᱜ ᱠᱟᱱᱟ, ᱡᱚᱛᱚ ᱱᱟᱦᱟᱜ ᱤᱧ ᱵᱟᱲᱟᱭ ᱦᱚᱪᱚ ᱯᱮ ᱛᱟᱵᱚᱣᱟ᱾ ᱟᱫᱚ ᱱᱚᱰᱮ ᱱᱟᱜ ᱵᱚᱥ ᱫᱚ ᱢᱮᱱᱟᱜᱼᱟ, ᱱᱚᱛᱮ ᱨᱮ ᱠᱚᱲᱟ ᱠᱚᱠᱚ ᱡᱩᱨᱩᱜ ᱵᱟᱲᱟ ᱟᱠᱟᱱ ᱛᱟᱞᱮᱭᱟ ᱨᱟᱵᱟᱝ ᱨᱮ᱾ ᱟᱨ ᱚᱠᱟ ᱨᱮᱯᱮ ᱡᱟᱹᱯᱤᱫ ᱞᱮᱜᱼᱟ ᱟᱯᱮ? ᱟᱞᱮ ᱫᱚ ᱵᱚᱥ ᱨᱮ᱾ ᱱᱩᱠᱩ ᱫᱚ ᱵᱚᱥ ᱨᱮᱠᱚ ᱡᱟᱹᱯᱤᱫ ᱞᱮᱜᱼᱟ᱾ ᱜᱟᱹᱰᱤ ᱨᱮ᱾ ᱟᱨ ᱟᱞᱮ ᱫᱚ ᱠᱤᱱᱛᱩ ᱵᱚᱥ ᱨᱮᱫᱚ ᱵᱟᱞᱮ ᱡᱟᱹᱯᱤᱫ ᱟᱠᱟᱫᱼᱟ᱾ ᱟᱞᱮ ᱫᱚ ᱟᱹᱰᱤ ᱪᱮᱨᱦᱟ ᱚᱸᱰᱮ ᱞᱮ ᱡᱟᱹᱯᱤᱫ ᱞᱮᱜᱼᱟ, ᱚᱱᱟ ᱚᱲᱟᱜ ᱨᱮ᱾ ᱚᱱᱟ ᱚᱲᱟᱜ ᱨᱮ ᱟᱹᱰᱤ ᱪᱮᱨᱦᱟ ᱱᱚᱰᱮ ᱨᱩᱢ ᱛᱟᱞᱮ᱾ ᱟᱞᱮᱭᱟᱜ ᱫᱚ ᱵᱟᱝᱟ ᱱᱟᱦᱟᱜ, ᱱᱚᱣᱟ ᱫᱚ ᱟᱠᱚᱣᱟᱜ ᱨᱩᱢ ᱠᱟᱱᱟ᱾ ᱱᱚᱰᱮ ᱞᱮ ᱡᱟᱹᱯᱤᱫ ᱞᱮᱫᱟ᱾ ᱟᱨ ᱡᱟᱹᱯᱤᱫ ᱠᱚᱫᱚ ᱴᱷᱤᱠ ᱜᱮᱭᱟ᱾ ᱱᱚᱰᱮ ᱡᱟᱦᱟᱸ ᱛᱤᱱᱟᱹᱜ RTO police ᱠᱚ ᱢᱮᱱᱟᱜ ᱠᱚᱣᱟ, ᱩᱱᱠᱩ ᱦᱚᱸ ᱡᱚᱛᱚ ᱴᱷᱤᱠ ᱜᱮᱭᱟ ᱠᱚ᱾ ᱟᱫᱚ ᱵᱟᱹᱵᱩ, ᱡᱟᱦᱟᱸ ᱥᱮᱱ ᱜᱮᱢ ᱪᱟᱞᱟᱜᱼᱟ, ᱠᱤᱱᱛᱩ ᱠᱟᱜᱚᱡᱽ ᱯᱚᱛᱨᱚ ᱫᱚ ᱳᱠᱮ ᱫᱚᱨᱠᱟᱨ ᱥᱮ᱾ ᱟᱫᱚ ᱠᱟᱜᱚᱡᱽ ᱯᱚᱛᱨᱚ ᱠᱚ ᱳᱠᱮ ᱵᱟᱹᱱᱩᱜ ᱠᱷᱟᱹᱛᱤᱨ ᱱᱟᱦᱟᱜ ᱟᱞᱮ ᱞᱮ ᱟᱠᱚᱴ ᱟᱠᱟᱱᱟ ᱯᱟᱞᱮ ᱱᱟᱦᱟᱜ᱾ ᱴᱷᱤᱠ ᱜᱮᱭᱟ ᱛᱟᱵᱚᱱ, ᱟᱫᱚ ᱱᱟᱦᱟᱜ ᱱᱚᱰᱮ ᱠᱷᱚᱱᱟᱜ ᱛᱤᱨᱮᱞᱮ ᱩᱰᱩᱠᱚᱜ ᱠᱟᱱᱟ ᱱᱟᱦᱟᱜ, ᱟᱯᱮ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱦᱮᱸ ᱪᱮ᱾ ᱱᱚᱜᱼᱚ ᱱᱟ ᱠᱚᱨᱮ ᱜᱟᱹᱰᱤ ᱠᱚᱠᱚ ᱛᱤᱸᱜᱩ ᱯᱮᱨᱮᱡ ᱪᱟᱵᱟ ᱟᱠᱟᱫᱼᱟ ᱮᱸᱜᱟᱛᱮ᱾ ᱟᱫᱚ ᱡᱷᱚᱛᱚ ᱠᱚ ᱜᱮᱡᱮᱨ ᱪᱟᱵᱟ ᱟᱠᱟᱱᱟ᱾ ᱚᱸᱰᱮᱱᱟᱜ ᱧᱮᱞ ᱯᱮ, ᱥᱤᱴ ᱵᱟᱹᱱᱩᱜᱼᱟ, ᱦᱟᱱᱮ ᱴᱟᱭᱟᱨ ᱠᱷᱩᱞᱟᱹᱣ ᱟᱠᱟᱱᱟ, ᱱᱚᱣᱟ ᱚᱢᱱᱤ ᱚᱱᱮ ᱚᱱᱠᱟ᱾ ᱠᱷᱟᱹᱞᱤ ᱵᱟᱨᱭᱟ ᱜᱟᱹᱰᱤ ᱴᱷᱤᱠ ᱢᱮᱱᱟᱜᱼᱟ, ᱚᱱᱮ ᱚᱸᱰᱮ ᱢᱤᱫᱴᱟᱝ ᱠᱟᱨ ᱵᱮᱥ ᱢᱮᱱᱟᱜᱼᱟ, ᱟᱨ ᱦᱟᱱᱮ ᱦᱟᱱᱛᱮ ᱨᱮ ᱢᱤᱫᱴᱟᱝ ᱦᱮᱸᱫᱮᱭᱟᱜ ᱠᱟᱨ ᱵᱮᱥ ᱢᱮᱱᱟᱜᱼᱟ, ᱟᱨ ᱦᱟᱱᱮ ᱦᱟᱸᱰᱮ ᱢᱤᱫᱴᱟᱝ ᱵᱚᱞᱮᱨᱳ᱾ ᱚᱱᱟ ᱠᱚᱫᱚ ᱦᱩᱱᱟᱹᱝ ᱠᱚ ᱤᱢᱟᱹᱧ ᱠᱮ ᱮᱸᱜᱟᱛᱮ᱾ ᱟᱫᱚ ᱛᱟᱵᱚᱱ ᱱᱤᱛᱚᱜ ᱫᱚ ᱯᱩᱨᱟᱹ ᱞᱮ ᱛᱟᱲᱟᱢ ᱟᱠᱟᱫᱼᱟ ᱨᱳᱰ ᱨᱳᱰ ᱛᱮ᱾ ᱧᱮᱞᱮᱫᱼᱟ ᱱᱟᱦᱟᱜ ᱚᱠᱟᱨᱮ ᱱᱟᱦᱟᱜ ᱡᱚᱢᱟᱜ ᱠᱚ ᱧᱟᱢᱚᱜ ᱠᱟᱱᱟ, ᱦᱮᱸ ᱪᱮ? ᱱᱚᱛᱮ ᱠᱷᱚᱱᱟᱜ ᱜᱟᱹᱰᱤ ᱦᱤᱡᱩᱜ ᱠᱟᱱᱟ ᱵᱷᱟᱹᱭ᱾ ᱦᱚᱞᱟ ᱡᱟᱦᱟᱸ ᱫᱟᱠᱟ ᱟᱹᱜᱩ ᱞᱮ ᱪᱟᱞᱟᱣ ᱞᱮᱱ ᱫᱚ, ᱚᱱᱟ ᱫᱚ ᱛᱟᱭᱚᱢ ᱥᱮᱱ ᱞᱮ ᱪᱟᱞᱟᱣ ᱞᱮᱱᱟ᱾ ᱚᱱᱛᱮ ᱫᱚ 3.6 ᱠᱤᱞᱳᱢᱤᱴᱟᱨ ᱱᱟᱦᱟᱜ ᱟᱞᱮ ᱱᱚᱣᱟ ᱡᱟᱦᱟᱱᱟᱜ ᱡᱟᱝᱜᱤᱯᱩᱨ ᱯᱟᱨᱠᱤᱝ, RTO parking ᱠᱷᱚᱱᱟᱜ ᱞᱮ ᱪᱟᱞᱟᱣ ᱞᱮᱱᱟ 3.6 ᱠᱤᱞᱳᱢᱤᱴᱟᱨ᱾ ᱟᱫᱚ ᱱᱟᱦᱟᱜ ᱱᱤᱛᱚᱜ ᱫᱚ ᱱᱟᱦᱟᱜ ᱢᱟᱲᱟᱝ ᱥᱮᱫ ᱞᱮ ᱪᱟᱞᱟᱜ ᱠᱟᱱᱟ᱾ ᱠᱟᱨᱚᱱ ᱫᱚ ᱱᱟᱦᱟᱜ ᱯᱟᱞᱮᱫ ᱱᱚᱛᱮ ᱨᱮ ᱱᱟᱦᱟᱜ ᱥᱩᱨ ᱫᱷᱟᱨᱟ ᱨᱮᱞᱮ ᱧᱟᱢ ᱜᱚᱫᱟ, ᱦᱮᱸ ᱪᱮ? ᱟᱫᱚ ᱤᱱᱟᱹ ᱠᱷᱟᱱ ᱱᱟᱦᱟᱜ ᱡᱚᱢ ᱜᱚᱫᱟᱞᱮ᱾ ᱟᱫᱚ ᱚᱱᱟ ᱵᱷᱟᱹᱵᱤ ᱠᱟᱛᱮ ᱱᱟᱦᱟᱜ ᱞᱮ ᱛᱟᱲᱟᱢ ᱟᱠᱟᱜᱼᱟ ᱞᱚᱵ ᱜᱮ᱾ ᱱᱚᱜᱼᱚ ᱱᱚᱝᱠᱟ ᱢᱮᱨᱚᱢ ᱦᱚᱸ ᱡᱟᱠᱮᱴ ᱠᱚᱠᱚ ᱦᱚᱨᱚᱜ ᱟᱠᱟᱫ ᱠᱚᱣᱟ, ᱡᱟᱢᱟ ᱠᱚ᱾ ᱱᱩᱠᱤᱱ ᱫᱚ ᱵᱟᱠᱚ ᱦᱚᱨᱚᱜ ᱟᱠᱟᱫ ᱠᱤᱱᱟ, ᱱᱩᱭ ᱠᱚ ᱦᱚᱨᱚᱜ ᱟᱠᱟᱫᱮᱭᱟ᱾ ᱟᱹᱰᱤ ᱡᱷᱟᱹᱞ ᱡᱟᱦᱳ ᱫᱟᱬᱟ ᱫᱟᱬᱟ ᱠᱟᱛᱮ ᱱᱚᱰᱮ ᱯᱩᱨᱤ ᱞᱮ ᱧᱟᱢ ᱟᱠᱟᱫᱼᱟ᱾ ᱟᱨ ᱱᱚᱣᱟ ᱞᱮ ᱡᱚᱢ ᱞᱮᱜᱮ, ᱛᱟᱨᱯᱚᱨᱮ ᱡᱟᱦᱟᱱᱟᱜ ᱧᱮᱞ ᱦᱩᱭᱩᱜᱼᱟ᱾ ᱟᱫᱚ ᱱᱤᱛᱚᱜ ᱫᱚ ᱱᱟᱦᱟᱜ ᱡᱟᱦᱳ ᱱᱚᱰᱮ ᱱᱟᱦᱟᱜ ᱱᱚᱣᱟ ᱯᱟᱨᱠᱤᱝ ᱵᱷᱤᱛᱤᱨ ᱜᱮ ᱢᱤᱫᱴᱮᱱ ᱥᱳᱪᱟᱞᱚᱭ ᱢᱮᱱᱟᱜᱼᱟ, ᱦᱟᱱᱮ ᱱᱟ ᱠᱚᱬ ᱥᱮᱫ ᱨᱮ᱾ ᱟᱫᱚ ᱚᱸᱰᱮ ᱡᱟᱦᱳ ᱞᱮ ᱯᱷᱨᱮᱥ ᱮᱱᱟ ᱯᱩᱨᱟᱹ ᱟᱹᱰᱤ ᱪᱮᱦᱨᱟ᱾ ᱟᱫᱚ ᱯᱩᱞᱤᱥ ᱡᱟᱦᱳ ᱱᱚᱰᱮ ᱱᱟᱦᱟᱜ RTO police ᱡᱟᱦᱳ ᱥᱩᱵᱤᱫᱷᱟᱭ ᱮᱢ ᱟᱠᱟᱫ ᱞᱮᱭᱟ, ᱥᱳᱪᱟᱞᱚᱭ ᱠᱚ ᱮᱢᱟᱫ ᱞᱮᱭᱟ᱾ ᱛᱚ ᱡᱟᱦᱟᱱᱟᱜ ᱟᱡ ᱯᱷᱚᱞᱴ ᱧᱟᱢ ᱟᱠᱟᱫ ᱜᱟᱹᱰᱤ ᱨᱮ ᱱᱟᱦᱟᱜ, ᱛᱚ ᱯᱷᱚᱞᱴ ᱫᱚ ᱱᱟᱦᱟᱜ ᱜᱟᱹᱰᱤ ᱨᱮ ᱱᱟᱦᱟᱜ ᱦᱩᱭ ᱟᱠᱟᱱᱟ, ᱟᱞᱮᱭᱟᱜ ᱫᱚ ᱠᱳᱱᱳ ᱯᱷᱚᱞᱴ ᱵᱟᱹᱪᱩᱜᱼᱟ, ᱦᱮᱸ ᱥᱮ᱾ ᱛᱚ ᱴᱷᱤᱠ ᱜᱮᱭᱟ ᱱᱟᱦᱟᱜ, ᱛᱤᱨᱮ ᱱᱟᱦᱟᱜ ᱜᱟᱹᱰᱤ ᱠᱚ ᱟᱲᱟᱜᱮᱫ ᱛᱟᱞᱮᱭᱟ ᱥᱮ ᱵᱟᱠᱚ ᱟᱲᱟᱜᱮᱫ ᱛᱟᱞᱮᱭᱟ, ᱥᱮ ᱮᱴᱟᱜᱟᱜ ᱜᱟᱹᱰᱤ ᱛᱮ ᱱᱟᱦᱟᱜ ᱞᱮ ᱪᱟᱞᱟᱜ ᱠᱟᱱᱟ᱾ ᱛᱚ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱜ ᱫᱚ ᱠᱷᱟᱹᱞᱤ ᱱᱟᱦᱟᱜ ᱫᱟᱠᱟ ᱡᱚᱢ ᱞᱮ ᱪᱟᱞᱟᱜᱼᱟ᱾ ᱩᱱᱤ ᱚᱱᱛᱮ ᱨᱮ ᱢᱤᱫᱴᱟᱝ ᱦᱳᱴᱮᱞ ᱢᱮᱱᱟᱜᱼᱟ, ᱚᱸᱰᱮ ᱱᱟᱦᱟᱜ ᱞᱮ ᱚᱰᱟᱨ ᱦᱚᱴᱚ ᱠᱟᱜᱼᱟ᱾ ᱱᱤᱛᱚᱜ ᱫᱚ ᱦᱳᱴᱮᱞ ᱞᱮ ᱦᱮᱡ ᱟᱠᱟᱱᱟ, ᱯᱩᱨᱟᱹ ᱞᱟᱭᱤᱱ ᱫᱷᱟᱨᱮ ᱦᱳᱴᱮᱞ ᱱᱟᱦᱟᱜ, ᱯᱩᱨᱟᱹ ᱟᱹᱰᱤ ᱪᱷᱤᱢᱪᱷᱟᱢ ᱦᱳᱴᱮᱞ ᱠᱟᱱᱟ᱾ ᱱᱚᱣᱟ ᱫᱚ ᱨᱳᱰ ᱥᱟᱭᱤᱰ ᱨᱮᱱᱟᱜ ᱦᱳᱴᱮᱞ ᱠᱟᱱᱟ᱾ ᱱᱚᱛᱮ ᱫᱚ ᱱᱟᱦᱟᱜ ᱫᱚᱢᱮ ᱞᱟᱭᱤᱴ ᱧᱮᱞᱚᱜ ᱠᱟᱱᱟ, ᱛᱟᱭᱚᱢ ᱛᱮ ᱱᱟᱦᱟᱜ ᱤᱧ ᱫᱮᱠᱷᱟᱣ ᱟᱯᱮ ᱱᱟᱦᱟᱜ ᱵᱟᱦᱨᱮ ᱫᱚ᱾ ᱟᱨ ᱱᱤᱛᱚᱜ ᱫᱚ ᱱᱚᱰᱮ ᱫᱩᱲᱩᱵ ᱠᱟᱱᱟ ᱟᱞᱮ ᱨᱮᱱ ᱩᱱᱠᱩ ᱠᱚ ᱢᱮᱱᱟᱜ ᱢᱟ ᱟᱹᱰᱤ ᱡᱟᱞᱟ ᱨᱮᱜᱮ ᱢᱮᱱᱟᱜ ᱞᱮᱭᱟ᱾ ᱟᱫᱚ ᱟᱹᱰᱤ ᱡᱟᱞᱟ ᱨᱮ ᱛᱟᱦᱮᱱ ᱛᱩᱞᱩᱡ ᱦᱚᱸ ᱫᱟᱠᱟ ᱫᱚᱞᱮ ᱡᱚᱢᱮᱫ ᱜᱮᱭᱟ ᱦᱳᱴᱮᱞ ᱨᱮᱜᱮ᱾ ᱟᱫᱚ ᱛᱟᱵᱚᱱ ᱫᱟᱠᱟ ᱦᱮᱡ ᱩᱛᱟᱹᱨ ᱟᱠᱟᱱᱟ ᱯᱩᱨᱟᱹ᱾ ᱟᱫᱚ ᱱᱟᱦᱟᱜ ᱥᱚᱵᱽᱡᱤ ᱫᱟᱠᱟ ᱜᱮ ᱱᱟᱦᱟᱜ, ᱥᱟᱫᱟ ᱫᱟᱠᱟ ᱜᱮ, ᱯᱩᱸᱰ ᱫᱟᱠᱟ ᱜᱮ᱾ ᱱᱚᱰᱮ ᱨᱚᱦᱚᱲ ᱫᱟᱠᱟ ᱢᱮᱱᱟᱜᱼᱟ, ᱫᱟᱹᱞ ᱢᱮᱱᱟᱜᱼᱟ, ᱥᱚᱵᱽᱡᱤ ᱢᱮᱱᱟᱜᱼᱟ, ᱟᱲᱟᱜ ᱢᱮᱱᱟᱜᱼᱟ, ᱱᱚᱣᱟ ᱵᱮᱸᱜᱟᱲ ᱨᱟᱯᱟᱜ ᱢᱮᱱᱟᱜᱼᱟ, ᱵᱟᱝ ᱵᱷᱟᱡᱟ ᱠᱟᱱᱟ᱾ ᱟᱨ ᱚᱱᱛᱮ ᱨᱮ ᱟᱨᱥᱤ ᱵᱟᱹᱵᱩᱭ ᱪᱟᱹᱞᱩ ᱩᱛᱟᱹᱨ ᱠᱮᱜᱼᱟ, ᱦᱟᱱᱮ ᱚᱱᱛᱮ ᱛᱟᱵᱚᱱ ᱚᱱᱚᱱᱛᱚ ᱵᱟᱹᱵᱩᱭ ᱪᱟᱹᱞᱩ ᱩᱛᱟᱹᱨ ᱠᱮᱜᱼᱟ᱾ ᱛᱟᱭᱚᱢ ᱥᱮᱫ ᱨᱮ ᱦᱟᱱᱠᱤᱱ ᱠᱩᱲᱤ ᱠᱚ ᱢᱮᱱᱟᱜ ᱠᱚᱣᱟ, ᱠᱤᱪᱷᱩ ᱫᱚᱠᱚ ᱡᱚᱢ ᱦᱩᱭ ᱜᱚᱫ ᱠᱟᱜᱼᱟ᱾ ᱟᱫᱚ ᱟᱞᱮ ᱱᱟᱦᱟᱜ ᱛᱟᱭᱚᱢ ᱩᱛᱟᱹᱨ ᱨᱮᱠᱚ ᱮᱢ ᱠᱟᱜ ᱞᱮᱭᱟ, ᱠᱟᱨᱚᱱ ᱫᱚ ᱱᱟᱦᱟᱜ ᱥᱟᱸᱜᱮ ᱫᱷᱟᱨᱟ ᱧᱚᱜ ᱜᱮᱭᱟᱞᱮ ᱛᱚ᱾ ᱴᱷᱤᱠ ᱜᱮᱭᱟ, ᱟᱫᱚ ᱱᱤᱛᱚᱜ ᱠᱚ ᱮᱢ ᱠᱟᱜ ᱞᱮᱭᱟ, ᱱᱤᱛᱚᱜ ᱞᱮ ᱡᱚᱢ ᱩᱛᱟᱹᱨᱟ, ᱵᱟᱪᱮ? ᱟᱫᱚ ᱟᱵᱚ ᱱᱤᱛᱚᱜ ᱫᱚ ᱱᱟᱦᱟᱜ ᱵᱟᱦᱨᱮ ᱠᱷᱚᱱᱟᱜ ᱤᱧ ᱫᱮᱠᱷᱟᱣ ᱟᱯᱮ ᱠᱟᱱᱟ, ᱦᱮᱸ ᱪᱮ? ᱯᱩᱸᱰ ᱜᱮ ᱧᱮᱞᱚᱜ ᱠᱟᱱ ᱫᱚ, ᱚᱱᱟ ᱦᱟᱱᱟ ᱫᱷᱟᱨᱮ ᱱᱟᱦᱟᱜ ᱵᱚᱥ ᱫᱚ ᱟᱠᱚᱴ ᱠᱟᱜ ᱛᱟᱞᱮᱭᱟ ᱠᱚ᱾ ᱟᱨ ᱱᱚᱰᱮ ᱱᱟᱦᱟᱜ ᱟᱞᱮ ᱡᱟᱦᱟᱸ ᱨᱮᱞᱮ ᱫᱟᱠᱟ ᱞᱮ ᱡᱚᱢ ᱠᱮᱫ ᱫᱚ, ᱱᱚᱣᱟ ᱫᱚ ᱱᱚᱜᱼᱚ ᱱᱟ ᱠᱟᱱᱟ ᱯᱷᱩᱰ ᱯᱮᱞᱮᱥ᱾ ᱯᱷᱩᱰ ᱯᱮᱞᱮᱥ, ᱯᱷᱩᱰ ᱯᱮᱞᱮᱥ ᱨᱮᱞᱮ ᱮᱢᱟ ᱦᱟᱫᱟ ᱫᱟᱠᱟ᱾ ᱯᱷᱩᱰ ᱯᱮᱞᱮᱥ ᱨᱮᱞᱮ ᱴᱟᱜᱚᱲ ᱠᱮᱜᱼᱟ ᱫᱟᱠᱟ᱾ ᱱᱚᱛᱮ ᱨᱮ ᱱᱟᱦᱟᱜ ᱩᱱᱠᱩ ᱠᱩᱲᱤ ᱜᱤᱫᱽᱨᱟᱹ ᱠᱚᱠᱚ ᱫᱩᱲᱩᱵ ᱟᱠᱟᱱᱟ ᱟᱨ ᱡᱮᱰᱮᱨ ᱠᱟᱱᱟ ᱠᱚ᱾ ᱟᱹᱰᱤ ᱪᱮᱦᱨᱟ ᱱᱚᱣᱟ ᱡᱷᱤᱞᱟᱹᱝ ᱟᱜ ᱢᱮᱱᱟᱜᱼᱟ᱾ ᱱᱚᱰᱮ ᱡᱷᱤᱞᱟᱹᱝ ᱯᱟᱜᱚᱜ ᱠᱟᱱ ᱛᱟᱞᱮᱭᱟ, ᱟᱨᱥᱤ ᱵᱟᱹᱵᱩ ᱱᱩᱜ ᱛᱟᱨᱟᱱ᱾ ᱦᱚᱸ᱾ ᱜᱤᱫᱽᱨᱟᱹ ᱞᱮᱠᱟᱭ ᱧᱮᱞᱚᱜ ᱠᱟᱱᱟ᱾ ᱱᱚᱰᱮ ᱱᱟᱜ ᱟᱨᱥᱤ ᱵᱟᱹᱵᱩ ᱞᱮ ᱥᱩᱴᱤᱝ ᱧᱚᱜᱮ ᱠᱟᱱᱟ ᱱᱟᱦᱟᱜ, ᱨᱤᱞ ᱞᱮ ᱵᱮᱱᱟᱣ, ᱨᱤᱞᱤᱥ᱾ ᱟᱨ ᱱᱚᱛᱮ ᱨᱮᱱᱟᱜ ᱠᱮᱢᱮᱨᱟᱢᱮᱱ ᱛᱟᱵᱚᱱ ᱱᱩᱜᱼᱩᱭ ᱯᱩᱨᱟᱹ᱾ ᱟᱨ ᱚᱰᱤᱭᱮᱱᱥ ᱠᱚᱫᱚ ᱱᱚᱛᱮ ᱟᱞᱮ ᱵᱤᱴᱤ ᱛᱟᱹᱠᱤᱱ ᱢᱮᱱᱟᱜ ᱠᱤᱱᱟ, ᱧᱮᱧᱮᱞ ᱦᱚᱲ ᱱᱟᱛᱮ ᱨᱮᱠᱚ ᱯᱮᱨᱮᱡ ᱟᱠᱟᱱᱟ ᱟᱨᱦᱚᱸ᱾ ᱟᱨ ᱱᱟᱛᱮ ᱠᱷᱚᱱᱟᱜ ᱠᱚ ᱧᱮᱧᱮᱞ ᱠᱟᱱ ᱜᱮᱭᱟ ᱱᱩᱠᱩ ᱦᱚᱸ᱾ ᱛᱟᱯᱚᱨᱮ ᱱᱤᱛᱚᱜ ᱫᱚ ᱱᱟᱦᱟᱜ ᱟᱫᱚ ᱫᱟᱠᱟ ᱠᱚᱞᱮ ᱡᱚᱢ ᱟᱹᱜᱩ ᱠᱮᱜᱼᱟ ᱱᱚᱰᱮ ᱠᱷᱚᱱᱟᱜ᱾ ᱡᱚᱢ ᱟᱹᱜᱩ ᱠᱟᱛᱮ ᱱᱟᱦᱟᱜ ᱱᱤᱛᱚᱜ ᱞᱮ ᱟᱨᱦᱚᱸ ᱞᱮ ᱪᱟᱞᱟᱜ ᱞᱟᱹᱜᱤᱫ ᱱᱟᱦᱟᱜ ᱪᱮᱛᱟᱱ ᱱᱟᱦᱟᱜ᱾ ᱵᱚᱥ ᱱᱟᱦᱟᱜ ᱦᱤᱡᱩᱜ ᱠᱟᱱ ᱛᱟᱞᱮᱭᱟ, ᱢᱟᱱᱮ ᱱᱟᱦᱟᱜ ᱮᱴᱟᱜ ᱵᱚᱥ ᱱᱟᱦᱟᱜ, ᱱᱚᱣᱟ ᱵᱚᱥ ᱫᱚ ᱱᱟᱦᱟᱜ ᱵᱟᱠᱚ ᱟᱲᱟᱜᱟ ᱪᱮᱛᱟᱱ ᱱᱟᱦᱟᱜ, ᱪᱮᱫ ᱠᱚ ᱯᱟᱨᱢᱤᱴ ᱠᱚ ᱵᱟᱹᱱᱩᱜᱼᱟ ᱪᱮᱛᱟᱱ᱾ ᱟᱫᱚ ᱛᱟᱵᱚᱱ ᱱᱤᱛᱚᱜ ᱫᱚ ᱯᱷᱟᱭᱱᱟᱞᱤ ᱵᱚᱥ ᱨᱮᱞᱮ ᱫᱩᱲᱩᱵ ᱩᱛᱟᱹᱨ ᱟᱠᱟᱱᱟ᱾ ᱟᱨ ᱛᱤᱨᱮ ᱱᱟᱦᱟᱜ ᱞᱮ ᱥᱮᱴᱮᱨᱚᱜ ᱠᱟᱱᱟ, ᱦᱮᱸ ᱪᱮ, ᱵᱚᱛᱚᱨ ᱵᱩᱡᱷᱟᱹᱜ ᱠᱟᱱ ᱜᱮᱭᱟ᱾ ᱟᱹᱭᱩᱵ ᱮᱱᱟ ᱱᱚᱰᱮ ᱜᱮ, 5:30 ᱨᱮ ᱱᱟᱦᱟᱜ ᱞᱮ ᱞᱟᱲᱟᱣ ᱠᱟᱜᱼᱟ ᱵᱚᱥ᱾ ᱟᱫᱚ ᱱᱟᱦᱟᱜ ᱛᱤᱨᱮ ᱱᱟᱦᱟᱜ ᱞᱮ ᱥᱮᱴᱮᱨᱚᱜ ᱠᱟᱱᱟ᱾ ᱨᱩᱛᱩᱡ ᱜᱮ ᱱᱟᱦᱟᱜ ᱵᱚᱥ ᱫᱚᱭ ᱫᱟᱹᱲ ᱟᱠᱟᱫ ᱛᱟᱞᱮᱭᱟ ᱯᱩᱨᱟᱹ᱾ ᱟᱫᱚ ᱱᱚᱛᱮᱱᱟᱜ ᱜᱮ ᱱᱟᱦᱟᱜ ᱵᱚᱥ ᱠᱟᱱᱟ ᱱᱟᱦᱟᱜ᱾ ᱟᱫᱚ ᱨᱩᱛᱩᱡ ᱜᱮ ᱱᱟᱦᱟᱜ ᱞᱟᱜᱟ ᱟᱠᱟᱜᱼᱟ᱾ ᱟᱫᱚ ᱱᱩᱭ ᱫᱚ ᱱᱟᱦᱟᱜ ᱜᱚᱴᱟᱭ ᱧᱮᱞ ᱪᱟᱵᱟ ᱟᱠᱟᱜᱼᱟ᱾ ᱟᱫᱚ ᱛᱟᱭᱚᱢ ᱥᱮᱫ ᱨᱮ ᱚᱱᱮ ᱚᱱᱠᱟ ᱠᱚ ᱫᱩᱲᱩᱵ ᱵᱟᱲᱟ ᱟᱠᱟᱱ ᱛᱟᱵᱚᱣᱟ᱾ ᱪᱩᱲᱤᱫᱟᱨ ᱠᱚ ᱤᱫᱤ ᱢᱮ᱾ ᱡᱟᱦᱟᱸᱭᱟᱜ ᱵᱚᱦᱚᱜ ᱨᱮ ᱢᱤᱫ ᱫᱷᱟᱣ ᱢᱮᱫ ᱵᱚᱞᱚᱜᱼᱟ, ᱩᱱᱤ ᱦᱚᱲ ᱫᱚ ᱵᱚᱨᱵᱟᱫ ᱜᱮ ᱵᱚᱨᱵᱟᱫ ᱩᱛᱟᱹᱨᱚᱜᱼᱟ᱾ ᱟᱨ ᱚᱱᱟ ᱵᱟᱹᱭᱦᱟᱹᱲ ᱦᱟᱱᱛᱮ ᱛᱮ ᱱᱟᱛᱮ ᱛᱮ ᱡᱟᱦᱟᱸ ᱯᱚᱨᱠᱟᱨ ᱡᱟᱦᱟᱸ ᱛᱮ ᱫᱚᱠᱷᱚᱞ ᱜᱮᱭᱟ᱾ ᱛᱟᱵᱚᱱ ᱡᱟᱦᱳ ᱢᱚᱴᱟᱢᱩᱴᱤ ᱥᱮᱴᱮᱨ ᱠᱟᱛᱮ ᱱᱟᱦᱟᱜ ᱯᱨᱳᱜᱨᱟᱢ ᱠᱮᱜᱼᱟ ᱞᱮ᱾ ᱱᱤᱛᱚᱜ ᱫᱚ ᱛᱮᱦᱮᱧ ᱫᱚ ᱟᱸᱜᱟ ᱟᱠᱟᱱᱟ ᱟᱨ ᱯᱨᱳᱜᱨᱟᱢ ᱚᱱᱮ ᱚᱱᱠᱟ ᱦᱩᱭᱮᱱ ᱛᱟᱵᱚᱣᱟ᱾ ᱟᱫᱚ ᱛᱟᱵᱚᱱ ᱡᱟᱦᱳ ᱯᱨᱳᱜᱨᱟᱢ ᱫᱚᱞᱮ ᱠᱚᱨᱟᱣ ᱠᱮᱜᱼᱟ, ᱟᱫᱚ ᱠᱤᱱᱛᱩ ᱟᱹᱰᱤ ᱡᱳᱨ ᱵᱚᱛᱚᱨ ᱵᱩᱡᱷᱟᱹᱜ ᱠᱟᱱ ᱛᱟᱦᱮᱸᱫ᱾ ᱱᱚᱝᱠᱟ ᱞᱮ ᱵᱩᱡᱷᱟᱹᱣᱮᱫ ᱛᱟᱦᱮᱸᱫ ᱟᱵᱚᱣᱟᱜ ᱯᱨᱳᱜᱨᱟᱢ ᱫᱚ ᱯᱩᱨᱟᱹ ᱰᱮᱢᱮᱡᱽ ᱩᱛᱟᱹᱨ ᱮᱱᱟ, ᱡᱟᱛᱨᱟ ᱡᱚᱜᱽ ᱫᱷᱚᱞᱟ ᱯᱨᱳᱜᱨᱟᱢ ᱫᱚ ᱯᱩᱨᱟᱹ ᱰᱮᱢᱮᱡᱽ ᱩᱛᱟᱹᱨ ᱮᱱᱟ, ᱚᱱᱠᱟ ᱱᱟᱦᱟᱜ ᱞᱮ ᱵᱷᱟᱹᱵᱤᱭᱮᱫ ᱛᱟᱦᱮᱸᱫ᱾ ᱠᱤᱱᱛᱩ ᱵᱟᱞᱮ ᱰᱮᱢᱮᱡᱽ ᱦᱚᱪᱚ ᱟᱠᱟᱫᱼᱟ ᱱᱟᱦᱟᱜ ᱱᱚᱣᱟ ᱡᱟᱦᱟᱱᱟᱜ ᱛᱮᱦᱮᱧᱟᱜ ᱯᱨᱳᱜᱨᱟᱢ ᱫᱚ ᱦᱟᱸᱜ᱾ ᱥᱮᱴᱮᱨ ᱮᱱᱟᱞᱮ ᱚᱱᱮ ᱚᱱᱠᱟ ᱮᱴᱟᱜ ᱵᱟᱥ ᱧᱟᱢ ᱠᱟᱛᱮ᱾ ᱛᱟᱨᱯᱚᱨᱮ ᱛᱮᱦᱮᱧ ᱫᱚ ᱱᱟᱦᱟᱜ ᱵᱟᱹᱱᱩᱜᱼᱟ, ᱟᱨ ᱜᱟᱯᱟ ᱱᱟᱦᱟᱜ ᱢᱤᱫᱴᱟᱝ ᱥᱟᱰᱮᱱ ᱯᱨᱳᱜᱨᱟᱢ ᱱᱟᱦᱟᱜ ᱠᱚ ᱞᱟᱹᱭᱮᱫ ᱛᱟᱦᱮᱸᱫ, ᱚᱱᱟ ᱪᱮᱫ ᱞᱮᱠᱟ ᱠᱟᱱᱟ ᱱᱟᱦᱟᱜ ᱱᱮᱠᱥᱴ ᱵᱷᱤᱰᱤᱭᱳ ᱨᱮ ᱱᱟᱦᱟᱜ ᱤᱧ ᱵᱟᱲᱟᱭ ᱦᱚᱪᱚ ᱯᱮ ᱛᱟᱵᱚᱱᱟ, ᱦᱮᱸ ᱪᱮ? ᱟᱨ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾